ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱯᱷᱤᱞᱢ ᱠᱮ ᱵᱟᱨᱮ ᱛᱮ ᱞᱟᱹᱭ ᱟᱯᱮᱭᱟ, ᱡᱚ ᱟᱯᱠᱟᱢᱤᱝ ᱯᱷᱤᱞᱢ ᱵᱚᱱ ᱢᱮᱱ ᱫᱟᱲᱮᱭᱟᱜᱼᱟ, ᱟᱯᱠᱟᱢᱤᱝ ᱢᱩᱵᱷᱤ ᱵᱚᱱ ᱢᱮᱱ ᱫᱟᱲᱮᱭᱟᱜᱼᱟ᱾ ᱟᱨ ᱱᱚᱣᱟ ᱥᱟᱱᱛᱷᱟᱞᱤ ᱯᱷᱤᱞᱢ ᱨᱮᱭᱟᱜ ᱧᱩᱛᱩᱢ ᱫᱚ ᱠᱟᱱᱟ ᱛᱚᱞᱟᱥ᱾ ᱱᱤᱭᱩ ᱥᱟᱱᱛᱷᱟᱞᱤ ᱯᱷᱤᱞᱢ ᱛᱚᱞᱟᱥ ᱫᱟᱨᱟᱭ ᱠᱟᱱᱟ ᱨᱚᱜᱷᱩᱱᱟᱛᱷ ᱴᱩᱰᱩ ᱟᱨ ᱠᱚᱞᱯᱚᱱᱟ ᱵᱚᱱ ᱧᱮᱞ ᱧᱟᱢ ᱠᱤᱱᱟ ᱱᱚᱣᱟ, ᱢᱚᱛᱞᱚᱵ ᱱᱚᱣᱟ ᱢᱩᱵᱷᱤ ᱨᱮ᱾ ᱟᱨ ᱯᱷᱤᱞᱢ ᱨᱮᱭᱟᱜ ᱧᱩᱛᱩᱢ ᱫᱚ ᱠᱟᱱ ᱛᱟᱵᱚᱱᱟ ᱛᱚᱞᱟᱥ᱾ ᱟᱨᱴᱤᱥᱴ ᱟᱨ ᱢᱤᱫ ᱫᱷᱟᱣ ᱞᱟᱹᱭ ᱯᱮᱭᱟ, ᱨᱚᱜᱷᱩᱱᱟᱛᱷ ᱴᱩᱰᱩ ᱮᱱᱰ ᱠᱚᱞᱯᱚᱱᱟ᱾ ᱠᱮᱢᱨᱟ ᱠᱟᱱᱟᱭ ᱢᱟᱥᱟᱝ ᱢᱩᱨᱢᱩ ᱟᱨ ᱰᱟᱭᱨᱮᱠᱴᱚᱨ ᱮᱱᱰ ᱨᱟᱭᱴᱟᱨ ᱫᱚ ᱠᱟᱱᱟᱭ RN ᱴᱩᱰᱩ᱾ ᱟᱨ ᱥᱩᱴᱤᱝ ᱥᱯᱚᱴ, ᱢᱚᱛᱞᱚᱵ ᱱᱚᱣᱟ ᱯᱷᱤᱞᱢ ᱭᱟᱱᱤ ᱱᱚᱣᱟ ᱢᱩᱵᱷᱤ ᱚᱠᱟ ᱠᱚᱨᱮ ᱠᱚ ᱥᱩᱴ ᱠᱟᱜ, ᱚᱱᱟ ᱫᱚ ᱟᱥᱟᱱᱥᱳᱞ ᱠᱳᱞᱠᱟᱛᱟ ᱨᱮᱱᱟᱜ ᱠᱟᱱ ᱜᱮᱭᱟ, ᱢᱚᱛᱞᱚᱵ ᱥᱩᱴᱤᱝ ᱥᱯᱚᱴ ᱫᱚ, ᱢᱚᱛᱞᱚᱵ ᱱᱚᱣᱟ ᱠᱚ ᱮᱨᱤᱭᱟ ᱨᱮᱜᱮ ᱠᱚ ᱥᱩᱴ ᱠᱟᱜᱼᱟ᱾ ᱢᱤᱠᱥᱤᱝ ᱨᱮ ᱢᱮᱱᱟᱭᱟ RN ᱴᱩᱰᱩ ᱟᱨ ᱯᱨᱚᱰᱭᱩᱥᱟᱨ ᱫᱚ ᱠᱟᱱᱟᱭ ᱵᱤᱡᱚᱭ ᱠᱩᱢᱟᱨ ᱴᱩᱰᱩ᱾ ᱟᱨ ᱱᱚᱣᱟ ᱡᱮ ᱢᱩᱵᱷᱤ ᱦᱤᱡᱩᱜ ᱠᱟᱱᱟ, ᱭᱟᱱᱤ ᱟᱯᱠᱟᱢᱤᱝ ᱯᱷᱤᱞᱢ ᱦᱤᱡᱩᱜ ᱠᱟᱱᱟ, ᱟᱯᱠᱟᱢᱤᱝ ᱥᱟᱱᱛᱷᱟᱞᱤ ᱯᱷᱤᱞᱢ ᱡᱮ ᱦᱤᱡᱩᱜ ᱠᱟᱱᱟ, ᱱᱚᱣᱟ ᱫᱚ ᱦᱟᱸᱜ ᱵᱚᱱ ᱧᱮᱞ ᱧᱟᱢᱟ ᱨᱟᱹᱜᱷᱩ ᱫᱟᱫᱟ ᱯᱷᱤᱞᱢ ᱭᱩᱴᱩᱵᱽ ᱪᱮᱱᱮᱞ ᱨᱮ᱾ ᱛᱚ ᱨᱟᱹᱜᱷᱩ ᱫᱟᱫᱟᱣᱟᱜ ᱡᱟᱦᱟᱸ ᱭᱩᱴᱩᱵᱽ ᱪᱮᱱᱮᱞ ᱢᱮᱱᱟᱜᱼᱟ, ᱟᱜᱟᱨ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱛᱚ ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱢᱮᱱᱟᱜᱼᱟ, ᱪᱟᱞᱟᱜ ᱯᱮ, ᱡᱚᱞᱫᱤ ᱥᱟᱵᱥᱠᱨᱟᱭᱤᱵ ᱯᱮ᱾ ᱟᱨᱦᱚᱸ ᱱᱚᱝᱠᱟ ᱜᱮ ᱥᱟᱱᱛᱷᱟᱞᱤ ᱯᱷᱤᱞᱢ, ᱥᱟᱱᱛᱷᱟᱞᱤ ᱥᱚᱨᱴ ᱯᱷᱤᱞᱢ ᱠᱚ ᱨᱤᱞᱮᱴᱮᱰ ᱟᱭᱢᱟ ᱜᱟᱱ ᱱᱚᱰᱮ ᱠᱚᱱᱴᱮᱱᱴ ᱯᱮ ᱧᱟᱢᱟ, ᱡᱚ ᱟᱯᱮ ᱞᱟᱹᱜᱤᱫ ᱟᱹᱰᱤ ᱜᱮ ᱡᱟᱫᱟ ᱤᱢᱯᱚᱨᱴᱮᱱᱴ ᱦᱩᱭᱩᱜᱼᱟ᱾ ᱛᱚ ᱪᱟᱞᱟᱣ ᱠᱟᱛᱮ ᱩᱱᱤᱭᱟᱜ ᱪᱮᱱᱮᱞ ᱦᱚᱸ ᱪᱮᱠ ᱟᱣᱩᱴ ᱯᱮ, ᱟᱨ ᱟᱜᱟᱨ ᱵᱟᱯᱮ ᱥᱟᱵᱥᱠᱨᱟᱭᱤᱵ ᱠᱟᱜᱼᱟ ᱛᱚ ᱡᱚᱞᱫᱤ ᱠᱚ ᱡᱚᱞᱫᱤ ᱥᱟᱵᱥᱠᱨᱟᱭᱤᱵ ᱯᱮ᱾ ᱟᱨ ᱡᱟᱦᱟᱸ ᱛᱤᱱᱟᱹᱜ ᱱᱤᱛᱚᱜ ᱥᱩᱴᱤᱝ ᱨᱮᱱᱟᱜ ᱯᱷᱩᱴᱮᱡᱽ ᱤᱧ ᱩᱫᱩᱜ ᱟᱯᱮᱭᱟ, ᱱᱚᱣᱟ ᱠᱚᱫᱚ ᱥᱟᱱᱟᱢ ᱥᱩᱴᱤᱝ ᱨᱮᱱᱟᱜ ᱯᱷᱩᱴᱮᱡᱽ ᱠᱟᱱᱟ, ᱧᱮᱞ ᱫᱟᱲᱮᱭᱟᱜ ᱯᱮ᱾ ᱱᱚᱣᱟ ᱠᱚᱜᱮ ᱠᱚ ᱥᱩᱴᱤᱝ ᱵᱟᱲᱟ ᱟᱠᱟᱫ ᱱᱚᱣᱟ ᱠᱚ ᱮᱨᱤᱭᱟ ᱨᱮᱜᱮ, ᱢᱚᱛᱞᱚᱵ ᱥᱩᱴᱤᱝ ᱞᱳᱠᱮᱥᱚᱱ ᱟᱯᱮ ᱯᱮ ᱧᱮᱞ ᱫᱟᱲᱮᱭᱟᱜᱼᱟ ᱠᱤ ᱚᱠᱟ ᱞᱮᱠᱟ ᱵᱮᱠᱜᱨᱟᱣᱩᱱᱰ ᱥᱤᱱ ᱢᱮᱱᱟᱜᱼᱟ᱾ And so sorry for that, ᱛᱷᱚᱲᱟ ᱜᱟᱱ ᱢᱚᱛᱞᱚᱵ ᱠᱷᱟᱸᱥᱤ ᱧᱟᱢ ᱠᱟᱫᱤᱧᱟ, ᱚᱱᱟ ᱛᱮᱜᱮ ᱛᱷᱚᱲᱟ ᱜᱟᱱ ᱟᱣᱟᱡᱽ ᱨᱮᱱᱟᱜ ᱠᱞᱤᱭᱟᱨᱤᱴᱤ ᱥᱟᱭᱟᱫ ᱞᱟᱦᱟ ᱞᱮᱠᱟ ᱵᱟᱯᱮ ᱧᱟᱢ ᱫᱟᱲᱮᱭᱟᱜᱼᱟ᱾ ᱚᱱᱟ ᱞᱟᱹᱜᱤᱫ ᱤᱠᱟᱹ ᱠᱟᱹᱧᱟᱹ ᱯᱮ ᱛᱷᱚᱲᱟ ᱜᱟᱱ, ᱪᱮᱫᱟᱜ ᱥᱮ ᱱᱚᱝᱠᱟᱱᱟᱜ ᱢᱳᱥᱚᱢ ᱛᱷᱚᱲᱟ ᱠᱷᱟᱨᱟᱯ ᱠᱟᱱᱛᱮ ᱟᱨ ᱟᱯᱱᱟᱨᱟᱜ ᱠᱷᱮᱭᱟᱞ ᱵᱟᱹᱧ ᱫᱚᱦᱚ ᱫᱟᱲᱮᱭᱟᱜ ᱛᱮ ᱱᱚᱝᱠᱟ ᱦᱩᱭ ᱠᱟᱱᱟ᱾ ᱛᱚ ᱱᱚᱣᱟ ᱵᱷᱤᱰᱤᱭᱳ ᱡᱟᱦᱟᱸᱭ ᱱᱚᱣᱟ ᱵᱷᱤᱰᱤᱭᱳ ᱯᱷᱤᱞᱢ, ᱥᱚᱨᱤ, ᱢᱚᱛᱞᱚᱵ ᱱᱚᱣᱟ ᱯᱩᱨᱟᱹ ᱥᱟᱱᱛᱷᱟᱞᱤ ᱯᱷᱤᱞᱢ ᱡᱮ ᱦᱤᱡᱩᱜ ᱠᱟᱱᱟ, ᱱᱚᱣᱟ ᱫᱚ ᱡᱟᱹᱨᱩᱲ ᱯᱮ ᱧᱮᱞ ᱛᱟᱵᱚᱱᱟ, ᱪᱮᱫᱟᱜ ᱥᱮ ᱟᱯᱮ ᱯᱮ ᱵᱟᱲᱟᱭ ᱜᱮᱭᱟ ᱱᱚᱣᱟ ᱠᱷᱚᱱ ᱞᱟᱦᱟᱨᱮ ᱨᱚᱜᱷᱩᱱᱟᱛᱷ ᱴᱩᱰᱩ, ᱡᱟᱦᱟᱸ ᱫᱚ ᱢᱮᱛᱟᱭᱟ ᱵᱚᱱ ᱨᱟᱹᱜᱷᱩ ᱫᱟᱫᱟ, ᱢᱤᱫᱴᱮᱡ ᱯᱷᱤᱞᱢ ᱮ ᱩᱫᱩᱜ ᱞᱮᱫᱟ, ᱨᱟᱹᱜᱷᱩ ᱫᱟᱫᱟ ᱧᱩᱛᱩᱢ ᱛᱮ ᱚᱱᱟ ᱯᱷᱤᱞᱢ ᱛᱟᱦᱮᱸ ᱞᱮᱱᱟ᱾ ᱟᱨ ᱚᱱᱟ ᱠᱷᱚᱱ ᱜᱮ ᱱᱩᱭ ᱫᱚ ᱨᱚᱜᱷᱩᱱᱟᱛᱷ ᱴᱩᱰᱩ ᱫᱚ ᱨᱟᱹᱜᱷᱩ ᱫᱟᱫᱟ ᱢᱮᱱᱛᱮ ᱵᱚᱱ ᱵᱟᱲᱟᱭᱮᱭᱟ᱾ ᱛᱚ ᱚᱱᱟ ᱯᱷᱤᱞᱢ ᱨᱮᱱᱟᱜ ᱱᱤᱛᱚᱜ ᱤᱧ ᱴᱷᱮᱡ ᱵᱷᱤᱰᱤᱭᱳ ᱠᱞᱤᱯ ᱵᱟᱹᱱᱩᱜᱼᱟ, ᱵᱟᱝᱠᱷᱟᱱ ᱩᱫᱩᱜ ᱟᱯᱮ ᱠᱮᱭᱟ᱾ ᱵᱟᱠᱤ ᱟᱯᱮ ᱞᱟᱦᱟ ᱡᱮ ᱰᱟᱣᱩᱱᱞᱳᱰ ᱦᱩᱭ ᱵᱟᱲᱟᱜ ᱠᱟᱱ ᱛᱟᱦᱮᱱᱟ, ᱢᱚᱛᱞᱚᱵ ᱩᱱ ᱨᱮᱫᱚ 4G ᱨᱮᱭᱟᱜ ᱡᱟᱢᱟᱱᱟ ᱵᱟᱝ ᱛᱟᱦᱮᱸ ᱠᱟᱱᱟ, ᱛᱚ ᱚᱱᱟᱛᱮ ᱩᱱᱟᱹᱜ ᱡᱟᱫᱟ ᱨᱤᱪ ᱚᱱᱟ ᱯᱷᱤᱞᱢ ᱨᱮ ᱵᱟᱝ ᱧᱟᱢ ᱞᱮᱱᱟ, ᱢᱚᱛᱞᱚᱵ ᱭᱩᱴᱩᱵᱽ ᱨᱮ ᱩᱱᱟᱹᱜ ᱨᱤᱪ ᱵᱟᱭ ᱧᱟᱢ ᱞᱮᱫᱟ᱾ ᱞᱮᱠᱤᱱ ᱟᱜᱟᱨ ᱱᱤᱛᱚᱜ ᱡᱟᱦᱟᱸ ᱯᱷᱤᱞᱢ ᱩᱰᱩᱠᱚᱜᱼᱟ, ᱚᱱᱟ ᱫᱚ ᱵᱚᱦᱚᱛ ᱡᱟᱫᱟ ᱨᱤᱪ ᱧᱟᱢᱚᱜᱼᱟ, ᱪᱮᱫᱟᱜ ᱥᱮ ᱱᱤᱛᱚᱜ ᱫᱚ ᱭᱩᱴᱩᱵᱽ ᱨᱮᱱᱟᱜ ᱭᱟᱱᱤ 4G 5G ᱨᱮᱭᱟᱜ ᱡᱟᱢᱟᱱᱟ ᱠᱟᱱᱟ᱾ ᱥᱟᱱᱟᱢ ᱦᱚᱲ ᱮᱱᱴᱟᱨᱴᱮᱱᱢᱮᱱᱴ ᱞᱟᱹᱜᱤᱫ ᱭᱩᱴᱩᱵᱽ ᱠᱚ ᱤᱭᱩᱡᱽ ᱮᱫᱟ, ᱛᱚ ᱚᱱᱟᱛᱮ᱾ ᱛᱚ ᱚᱱᱟ ᱨᱟᱹᱜᱷᱩ ᱫᱟᱫᱟ ᱡᱮ ᱯᱷᱤᱞᱢ ᱛᱟᱦᱮᱸ ᱠᱟᱱᱟ, ᱚᱱᱟ ᱟᱹᱰᱤ ᱥᱩᱯᱟᱨ ᱰᱩᱯᱟᱨ ᱦᱤᱴ ᱛᱟᱦᱮᱸ ᱠᱟᱱᱟ᱾ ᱟᱵᱚᱣᱟᱜ ᱥᱟᱱᱛᱟᱲ ᱥᱚᱢᱟᱡᱽ ᱞᱟᱹᱜᱤᱫ ᱟᱭᱢᱟ ᱜᱟᱱ ᱢᱮᱥᱮᱡᱽ ᱛᱟᱦᱮᱸ ᱠᱟᱱᱟ ᱚᱱᱟ ᱯᱷᱤᱞᱢ ᱨᱮ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱧᱮᱞ ᱞᱟᱹᱜᱤᱫ ᱛᱮ᱾ ᱟᱨ ᱤᱧᱟᱹᱜ ᱪᱮᱱᱮᱞ ᱡᱟᱦᱟᱸ ᱫᱚ RS YouTube channel, ᱢᱟᱱᱮ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ, ᱡᱟᱹᱨᱩᱲ ᱯᱮ ᱥᱟᱵᱥᱠᱨᱟᱭᱤᱵᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾